ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱟᱝ ᱦᱟᱹᱴᱤᱧ ᱢᱮᱫᱽᱱᱤᱯᱩᱨ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱰᱮᱵᱨᱟ ᱟᱨ ᱥᱚᱵᱚᱝ ᱨᱮ ᱵᱟᱨᱭᱟ ᱢᱚᱱᱛᱨᱤ ᱴᱷᱮᱱ ᱟᱛᱷᱟᱢ ᱫᱟᱹᱵᱤ ᱚᱱᱚᱞ ᱥᱟᱛᱟᱢ ᱟᱛᱮ ᱜᱚᱱᱚ ᱰᱮᱯᱩᱴᱮᱥᱚᱱ ᱦᱩᱭᱮᱱᱟ᱾ ᱞᱚᱠᱰᱟᱣᱩᱱ ᱨᱮᱱᱟᱜ ᱵᱟᱹᱲᱤᱡ ᱦᱟᱞᱚᱛ ᱨᱮ ᱨᱮᱸᱜᱮᱡ ᱟᱹᱫᱤᱵᱟᱹᱥᱤ ᱥᱟᱱᱛᱟᱲ ᱦᱚᱲ ᱠᱚ ᱡᱚᱢᱟᱜ ᱠᱚ ᱮᱢᱟᱫ ᱠᱚᱣᱟ ᱨᱟᱱᱤᱜᱚᱸᱡᱽ ᱨᱮᱱᱟᱜ ᱵᱮᱞᱤᱭᱟ ᱵᱟᱛᱷᱟᱱ ᱨᱮ᱾ ᱡᱷᱟᱲᱠᱷᱚᱸᱰ ᱨᱮᱱᱟᱜ ᱟᱰᱟᱱᱤ ᱠᱚᱭᱞᱟ ᱠᱷᱟᱹᱫᱽ ᱨᱮ ᱜᱤᱰᱤ ᱦᱟᱥᱟ ᱛᱮ ᱥᱟᱱᱛᱟᱲᱟᱜ ᱨᱚᱦᱚᱭ ᱦᱳᱲᱳ ᱠᱷᱮᱛ ᱵᱷᱚᱨᱟᱴᱚᱜ ᱠᱟᱱᱟ ᱫᱟᱭᱟ ᱜᱮ᱾ ᱯᱷᱟᱭᱤᱴ ᱯᱷᱚᱨ ST reservation ᱞᱟᱹᱜᱤᱫ ᱩᱛᱛᱚᱨ ᱫᱤᱱᱟᱡᱽᱯᱩᱨ ᱨᱮ ᱠᱚᱨᱚᱱ ᱫᱤᱜᱷᱤ ᱵᱞᱚᱠ ᱠᱚᱢᱤᱴᱤ ᱛᱮᱭᱟᱨᱮᱱᱟ᱾ ভারত জাকাত মাঝি পারগানা মহল অন্যায়ের বিরুদ্ধে লড়ছে, লড়বে, লড়ছে, লড়বে। ভারত জাকাত মাঝি পারগানা মহল জিতকর, জিতকর, জিতকর। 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 ᱯᱚᱥᱪᱤᱢ ᱵᱟᱝᱞᱟ ᱯᱚᱱᱚᱛ ᱯᱚᱥᱪᱤᱢ ᱢᱮᱫᱽᱱᱤᱯᱩᱨ ᱡᱮᱞᱟ ᱨᱮ 1 ᱟᱜᱚᱥᱴ 2021 ᱦᱤᱞᱳᱜ ᱵᱟᱝ ᱦᱟᱹᱴᱤᱧ ᱢᱮᱫᱽᱱᱤᱯᱩᱨ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱚᱥᱪᱤᱢ ᱵᱟᱝᱞᱟ ᱥᱚᱨᱠᱟᱨᱤᱡ ᱠᱟᱨᱤᱜᱚᱨᱤ ᱥᱤᱠᱠᱷᱟ ᱥᱠᱤᱞ ᱰᱮᱵᱷᱞᱚᱯᱢᱮᱱᱴ ᱢᱚᱱᱛᱨᱤ ᱢᱮᱱᱫᱚ ᱰᱮᱵᱨᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱦᱩᱢᱟᱭᱩᱱ ᱠᱚᱵᱤᱨ ᱟᱨ ᱡᱚᱞᱚ ᱥᱚᱢᱯᱚᱫ ᱢᱚᱱᱛᱨᱤ ᱟᱨ ᱥᱚᱵᱚᱝ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱱᱚᱥ ᱵᱷᱩᱸᱭᱟ ᱛᱤᱠᱤᱱ ᱴᱷᱮᱱ ᱥᱞᱳᱜᱟᱱ, ᱟᱸᱫᱳᱲ, ᱛᱩᱢᱫᱟᱹᱜ ᱴᱟᱢᱟᱠ, ᱨᱮᱜᱽᱲᱟ ᱜᱷᱩᱲᱤ, ᱨᱩ ᱥᱟᱠᱣᱟ ᱚᱨᱚᱝ, ᱡᱟᱹᱛᱤᱭᱟᱹᱨᱤ ᱥᱟᱯᱟᱵ, ᱡᱟᱹᱛᱤᱭᱟᱹᱨᱤ ᱦᱟᱹᱛᱭᱟᱹᱨ ᱟᱛᱮᱫ ᱫᱚᱢᱮᱞ ᱫᱚᱢᱮᱞ ᱡᱚᱢᱮᱞᱟᱭ ᱛᱟᱞᱟᱛᱮ ᱜᱚᱱᱚᱴᱤ ᱰᱮᱯᱩᱴᱮᱥᱚᱱ ᱠᱚ ᱮᱢ ᱠᱮᱫᱟ᱾ ᱚᱱᱟ ᱛᱟᱞᱟᱢᱟᱞᱟ ᱟᱸᱫᱳᱲ ᱛᱟᱞᱟ ᱦᱩᱞᱜᱟᱹᱨᱤᱭᱟᱹ ᱠᱚ, ᱟᱸᱫᱳᱲᱤᱭᱟᱹ ᱠᱚ ᱟᱨᱦᱚᱸ ᱛᱟᱹᱥᱤᱞ ᱠᱚ ᱞᱟᱹᱜᱤᱫ, ᱟᱨᱦᱚᱸ ᱞᱟᱸᱜᱟᱣ ᱠᱚ ᱞᱟᱹᱜᱤᱫ, ᱟᱨᱦᱚᱸ ᱢᱟᱭᱟᱝ ᱞᱚᱞᱚ ᱦᱚᱪᱚ ᱠᱚ ᱞᱟᱹᱜᱤᱫ, ᱩᱫᱽᱜᱟᱹᱣ ᱮᱢᱟ ᱠᱚ ᱞᱟᱹᱜᱤᱫ ᱢᱤᱫ ᱥᱮᱨᱮᱧ ᱠᱟᱹᱨᱤᱜᱚᱞ ᱦᱩᱞᱜᱟᱹᱨᱤᱭᱟᱹ ᱟᱬᱛᱤ ᱠᱮᱫᱟᱭ ᱦᱩᱞ ᱨᱟᱥᱟ, ᱦᱩᱞ ᱟᱲᱟᱝ᱾ ᱚᱱᱟ ᱜᱮᱵᱚᱱ ᱟᱸᱡᱚᱢ ᱜᱚᱫ ᱞᱮᱜᱮ᱾ ᱞᱟᱭᱤᱵᱷ ᱢᱳᱵᱟᱭᱤᱞ ᱤᱫᱤ ᱠᱟᱫ ᱛᱤᱧᱟ᱾ ᱞᱟᱭᱤᱵᱷ ᱮᱢ ᱵᱟ? ᱦᱚᱸ, ᱞᱟᱭᱤᱵᱷ᱾ ᱯᱟᱹᱨᱩᱠᱷᱤᱭᱟᱹ ᱠᱤᱱ ᱛᱟᱦᱮᱸ ᱠᱟᱱᱟ ᱥᱤᱫᱩ ᱠᱟᱹᱱᱦᱩ ᱛᱟᱹᱠᱤᱱ ᱜᱮ᱾ ᱯᱟᱹᱨᱩᱠᱷᱤᱭᱟᱹ ᱠᱤᱱ ᱛᱟᱦᱮᱸ ᱠᱟᱱᱟ ᱥᱤᱫᱩ ᱠᱟᱹᱱᱦᱩ ᱛᱟᱹᱠᱤᱱ ᱜᱮ᱾ ᱟᱹᱠᱤᱱ ᱜᱮᱠᱤᱱ ᱫᱚᱦᱚ ᱞᱮᱫᱟ ᱱᱚᱣᱟ ᱢᱩᱞᱩᱠ ᱫᱚ᱾ ᱟᱹᱠᱤᱱ ᱜᱮᱠᱤᱱ ᱫᱚᱦᱚ ᱞᱮᱫᱟ ᱱᱚᱣᱟ ᱢᱚᱧᱪᱚᱯᱩᱨᱤ ᱫᱚ᱾ ᱟᱹᱠᱤᱱ ᱜᱮᱠᱤᱱ ᱫᱚᱦᱚ ᱞᱮᱫᱟ ᱫᱷᱟᱹᱨᱛᱤ ᱯᱩᱨᱤ ᱫᱚ᱾ ᱜᱚᱱᱚ ᱰᱮᱯᱩᱴᱮᱥᱚᱱ ᱨᱮᱱᱟᱜ ᱚᱱᱚᱞ ᱫᱟᱹᱵᱤ ᱥᱚᱱᱚᱛ ᱠᱚᱫᱚ ᱛᱟᱦᱮᱸ ᱠᱟᱱᱟ, ᱯᱚᱥᱪᱤᱢ ᱵᱟᱝᱞᱟ ᱯᱚᱱᱚᱛ ITDP ᱫᱟᱨᱣᱟᱜ ᱠᱚᱨᱮ ᱛᱚ ᱟᱨᱴᱤᱠᱮᱞ 244 ᱟᱹᱱ ᱟᱹᱨᱤ ᱞᱮᱠᱟᱛᱮ ᱟᱹᱰᱤ ᱩᱥᱟᱹᱨᱟ ᱯᱷᱤᱯᱛᱷ ᱥᱤᱰᱩᱞ ᱪᱚᱦᱚᱞ ᱦᱩᱭᱩᱜ ᱢᱟ, ᱯᱩᱨᱩᱞᱤᱭᱟᱹ ᱡᱮᱞᱟ ᱟᱡᱚᱫᱤᱭᱟᱹ ᱵᱩᱨᱩ ᱴᱷᱩᱨᱜᱟᱹ ᱯᱨᱚᱠᱚᱞᱯᱚ ᱧᱩᱛᱩᱢ ᱟᱨ ᱚᱱᱟ ᱚᱡᱮ ᱞᱮᱥᱟᱲᱦᱮᱫ ᱛᱮ ᱥᱟᱱᱛᱟᱲ ᱟᱹᱫᱤᱵᱟᱹᱥᱤ ᱠᱚ ᱩᱪᱪᱷᱮᱫ ᱥᱮ ᱞᱟᱜᱟ ᱜᱤᱰᱤ ᱚᱸᱰᱮ ᱠᱷᱚᱱ ᱵᱟᱝ ᱜᱟᱱᱚᱜᱼᱟ᱾ ᱯᱩᱨᱩᱞᱤᱭᱟᱹ ᱡᱮᱞᱟ ᱨᱮᱱᱟᱜ ᱟᱡᱚᱫᱤᱭᱟᱹ ᱵᱩᱨᱩ ᱵᱤᱨ ᱨᱮ ᱢᱮᱱᱟᱜ ᱥᱟᱱᱛᱟᱲ ᱦᱚᱯᱚᱱᱟᱜ ᱱᱟᱜᱟᱢᱟᱱᱟᱜ ᱥᱩᱛᱟᱹᱱ ᱴᱟᱺᱰᱤ ᱫᱚ ᱥᱚᱨᱠᱟᱨᱤ ᱟᱹᱱ ᱟᱹᱨᱤ ᱛᱮᱜᱮ ᱨᱟᱠᱷᱟ ᱫᱚᱦᱚ ᱦᱩᱭᱩᱜ ᱢᱟ᱾ ᱥᱟᱱᱛᱟᱲ ᱟᱹᱫᱤᱵᱟᱹᱥᱤ ᱠᱚᱣᱟᱜ ᱫᱷᱚᱨᱚᱢ ᱨᱮᱱᱟᱜ ᱥᱮᱸᱫᱽᱨᱟ ᱠᱟᱨᱠᱟ ᱦᱟᱹᱯᱤᱫ ᱦᱚᱪᱚ ᱥᱚᱨᱠᱟᱨᱤ ᱟᱹᱱ ᱟᱹᱨᱤ ᱞᱮᱠᱟᱛᱮ ᱦᱟᱹᱯᱤᱫ ᱵᱟᱝ ᱜᱟᱱᱚᱜᱼᱟ᱾ ᱥᱮᱸᱫᱽᱨᱟ ᱠᱟᱨᱠᱟ ᱧᱩᱛᱩᱢ ᱛᱮ ᱥᱟᱱᱛᱟᱲ ᱟᱹᱫᱤᱵᱟᱹᱥᱤ ᱠᱚ ᱠᱮᱥ ᱮᱢ ᱵᱟᱝ ᱜᱟᱱᱚᱜᱼᱟ᱾ ᱮᱢ ᱪᱟᱞ ᱟᱠᱟᱱ ᱯᱷᱮᱠ ST certificate ST ᱠᱚ ᱵᱟᱝ ᱠᱟᱱ ᱚᱱᱠᱟᱱ ᱠᱚ ᱯᱷᱮᱠ ST certificate ᱠᱚᱫᱚ ᱥᱤᱡᱽ ᱦᱩᱭᱩᱜᱼᱟ᱾ ᱡᱟᱦᱟᱸᱭ ᱠᱚ ᱯᱷᱮᱠ ST certificate ᱮᱢᱚᱜ ᱠᱟᱹᱢᱤ ᱨᱮ ᱡᱚᱦᱚᱲ ᱛᱟᱦᱮᱸ ᱞᱮᱱ ᱠᱚ ᱵᱤᱨᱩᱫᱽ ᱨᱮ ᱠᱚᱰᱨᱟ ᱟᱹᱭᱤᱱ ᱨᱮᱱᱟᱜ ᱵᱮᱵᱚᱥᱛᱷᱟ ᱦᱟᱛᱟᱣ ᱢᱟ, ᱯᱷᱚᱨᱮᱥᱴ ᱨᱟᱭᱤᱴ ᱮᱠᱴ 2006 ᱪᱚᱦᱚᱞᱚᱜ ᱢᱟ, ᱥᱟᱱᱛᱟᱲᱤ ᱥᱮᱪᱮᱫ ᱛᱟᱞᱢᱟ ᱞᱟᱹᱜᱤᱫ ᱟᱹᱰᱤ ᱩᱥᱟᱹᱨᱟ ᱡᱩᱫᱟᱹᱛᱮ ᱥᱮᱪᱮᱫ ᱵᱳᱨᱰ ᱵᱮᱨᱮᱫ ᱨᱟᱠᱟᱵ ᱢᱟ, ᱱᱚᱝᱠᱟᱱ ᱟᱭᱢᱟ ᱜᱚᱴᱮᱡ ᱥᱟᱛᱟᱢ ᱛᱟᱦᱮᱸ ᱠᱟᱱᱟ᱾ ᱵᱟᱝᱦᱟᱹᱴᱤᱧ ᱢᱮᱫᱽᱱᱤᱯᱩᱨ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱰᱮᱵᱨᱟ ᱟᱨ ᱥᱚᱵᱚᱝ ᱨᱮ ᱵᱟᱨᱭᱟ ᱢᱚᱱᱛᱨᱤ ᱴᱷᱮᱱ ᱟᱛᱷᱟᱢ ᱫᱟᱹᱵᱤ ᱚᱱᱚᱞ ᱥᱟᱛᱟᱢ ᱟᱛᱮᱫ ᱜᱚᱱᱚ ᱰᱮᱯᱩᱴᱮᱥᱚᱱ ᱮᱢᱮᱱ ᱛᱟᱭᱚᱢ ᱟᱨ ᱢᱤᱫ ᱜᱟᱹᱠᱷᱩᱲᱟᱱ ᱥᱮᱴᱮᱨ ᱞᱮᱱ ᱫᱤᱥᱩᱣᱟᱹ ᱠᱚ ᱫᱤᱥᱟᱹ ᱠᱟᱛᱮᱫ ᱢᱤᱫ ᱵᱟᱨ ᱠᱟᱛᱷᱟᱭ ᱞᱟᱹᱭ ᱟᱸᱡᱚᱢᱟᱫ ᱠᱚᱣᱟ, ᱚᱱᱟ ᱜᱮᱵᱚᱱ ᱟᱸᱡᱚᱢ ᱜᱚᱫ ᱞᱮᱜᱮ᱾ ᱮᱠᱫᱚᱢ ᱵᱚᱰᱟ ᱵᱤᱧ ᱞᱮᱠᱟ ᱫᱚ ᱟᱵᱚ ᱚᱲᱟᱜ ᱨᱮᱜᱮ ᱦᱮᱱᱟᱜ ᱵᱚᱱᱟ, ᱵᱟᱝᱵᱚᱱ ᱦᱩᱭᱩᱜᱼᱟ ᱟᱭᱟᱝ, ᱛᱤᱥ ᱦᱚᱸ ᱟᱭᱟᱝ ᱵᱟᱵᱚᱱ ᱦᱩᱭᱩᱜᱼᱟ᱾ ᱟᱭᱟᱝ ᱞᱟᱹᱜᱤᱫ ᱫᱚ ᱫᱚᱨᱠᱟᱨᱚᱜ ᱠᱟᱱᱟ, ᱥᱤᱠᱷᱱᱟᱹᱛ ᱦᱚᱸ ᱫᱚᱨᱠᱟᱨᱚᱜ ᱠᱟᱱᱟ᱾ ᱛᱮᱦᱮᱧ ᱟᱵᱚᱨᱮᱱ ᱡᱟᱦᱟᱸᱭ ᱵᱟᱹᱵᱩ ᱢᱟᱹᱭ ᱠᱚ ᱥᱟᱱᱛᱟᱲ ᱢᱤᱰᱤᱭᱟᱢ ᱛᱮᱠᱚ ᱯᱟᱲᱦᱟᱜ ᱠᱟᱱᱟ ᱠᱚ, ᱧᱮᱞᱮᱫ ᱜᱮᱭᱟ ᱵᱚᱱ ᱥᱳᱥᱟᱞ ᱢᱤᱰᱤᱭᱟ ᱨᱮ 137 ᱡᱚᱱ, 137 ᱡᱚᱱ ᱠᱚ ᱯᱟᱥ ᱟᱠᱟᱫ ᱛᱟᱵᱚᱱᱟ HS, 137 ᱡᱚᱱ᱾ ᱛᱚ ᱱᱩᱠᱩ ᱜᱤᱫᱽᱨᱟᱹᱣᱟᱜ ᱡᱟᱦᱟᱸ ᱯᱚᱛᱚᱵ ᱠᱚ ᱛᱮᱭᱟᱨ ᱟᱠᱟᱱ ᱫᱚ ᱪᱮᱫ ᱞᱮᱠᱟ ᱦᱟᱞᱟᱛ ᱨᱮ ᱢᱮᱱᱟᱜᱼᱟ, ᱡᱟᱦᱟᱸᱭ ᱜᱚᱢᱠᱮ ᱠᱚ ᱦᱮᱱᱟᱜ ᱠᱚ ᱛᱟᱵᱚᱱᱟ, ᱢᱟᱪᱮᱫ ᱠᱚ ᱦᱮᱱᱟᱜ ᱠᱚ ᱛᱟᱵᱚᱱᱟ, ᱯᱟᱲᱦᱟᱣᱮᱫ ᱠᱚ ᱥᱟᱱᱛᱟᱲ ᱢᱤᱰᱤᱭᱟᱢ ᱨᱮ, ᱩᱱᱠᱩ ᱜᱮᱠᱚ ᱵᱟᱲᱟᱭ ᱫᱟᱲᱮᱭᱟᱜ ᱠᱟᱱᱟ, ᱩᱱᱠᱩᱣᱟᱜ ᱜᱮ ᱢᱮᱫ ᱫᱟᱜ ᱡᱚᱨᱚᱜ ᱠᱟᱱ ᱛᱟᱠᱚᱣᱟ, ᱩᱱᱠᱩᱣᱟᱜ ᱡᱤᱣᱤ ᱞᱚᱜ ᱠᱟᱱ ᱛᱟᱠᱚᱣᱟ᱾ ᱟᱵᱚ ᱫᱚ ᱵᱟᱵᱚᱱ ᱵᱟᱲᱟᱭ ᱡᱚᱝ ᱠᱟᱱᱟ᱾ ᱦᱮᱸ, ᱛᱮᱭᱟᱨ ᱟᱠᱟᱱᱟ, ᱛᱚᱵᱮ ᱫᱚᱢᱮ ᱡᱟᱭᱜᱟ ᱨᱮᱜᱮ ᱟᱨ ᱠᱟᱨᱮᱠᱥᱚᱱ ᱨᱮᱱᱟᱜ ᱫᱚᱨᱠᱟᱨ ᱢᱮᱱᱟᱜᱼᱟ ᱚᱱᱟ ᱵᱳᱭ ᱠᱚ᱾ ᱟᱹᱰᱤ ᱡᱟᱭᱜᱟ ᱨᱮᱜᱮ ᱠᱟᱨᱮᱠᱥᱚᱱ ᱢᱮᱱᱟᱜᱼᱟ, ᱠᱟᱨᱚᱱ ᱢᱤᱫ ᱦᱚᱲᱮ ᱚᱞ ᱟᱠᱟᱫᱼᱟ, ᱢᱤᱫ ᱦᱚᱲᱮ ᱴᱟᱭᱤᱯ ᱟᱠᱟᱫᱼᱟ, ᱠᱤᱱᱛᱩ ᱚᱱᱟ ᱴᱟᱭᱤᱯ ᱠᱚ ᱚᱠᱚᱭ ᱦᱚᱸ ᱵᱟᱝ ᱠᱚ ᱧᱮᱞ ᱫᱟᱲᱮᱭᱟᱜᱼᱟ᱾ ᱚᱠᱚᱭ ᱚᱞ ᱟᱠᱟᱫᱼᱟᱭ, ᱩᱱᱤ ᱴᱷᱮᱱ ᱠᱳᱱᱳ ᱠᱚᱯᱤ ᱜᱮ ᱵᱟᱝ ᱦᱮᱡ ᱟᱠᱟᱱᱟ ᱱᱤᱛᱚᱜ ᱫᱷᱟᱹᱵᱤᱡ ᱛᱮᱦᱚᱸ᱾ ᱡᱟᱦᱟᱸ ᱠᱚ ᱮᱢ ᱟᱠᱟᱫᱼᱟ, ᱦᱮᱸ, ᱡᱟᱦᱟᱸ ᱠᱚ ᱮᱢ ᱟᱠᱟᱫ, ᱤᱱᱠᱟᱹ ᱛᱟᱞᱟ ᱛᱮᱜᱮ ᱢᱮᱱᱟᱜᱼᱟ᱾ ᱡᱟᱭᱦᱳᱠ, ᱯᱟᱲᱦᱟᱜ ᱠᱟᱱ ᱛᱟᱵᱚᱱᱟ ᱠᱚ ᱱᱩᱠᱩ ᱥᱟᱱᱛᱟᱞᱤ ᱢᱤᱰᱤᱭᱟᱢ ᱡᱟᱦᱟᱸ ᱯᱟᱲᱦᱟᱜ ᱠᱟᱱᱟ ᱠᱚ, ᱩᱱᱠᱩ ᱱᱚᱣᱟ ᱞᱟᱹᱜᱤᱫ ᱛᱮ ᱟᱵᱚ ᱫᱚᱨᱠᱟᱨ ᱟᱵᱚᱱ ᱠᱟᱱᱟ ᱥᱚᱢᱯᱩᱨᱱᱚ ᱥᱮᱯᱟᱨᱮᱴ ᱥᱟᱱᱛᱟᱞᱤ ᱮᱰᱩᱠᱮᱥᱚᱱ ᱵᱳᱨᱰ ᱫᱚᱨᱠᱟᱨ ᱟᱵᱚᱱ ᱠᱟᱱᱟ᱾ ᱥᱟᱱᱛᱟᱞᱤ ᱮᱰᱩᱠᱮᱥᱚᱱ ᱵᱳᱨᱰ, ᱱᱚᱣᱟ ᱥᱟᱱᱛᱟᱞᱤ ᱮᱰᱩᱠᱮᱥᱚᱱ ᱵᱳᱨᱰ ᱜᱮ ᱥᱟᱱᱛᱟᱲ ᱢᱤᱰᱤᱭᱟᱢ ᱛᱮ ᱯᱟᱲᱦᱟᱜ ᱠᱟᱱ ᱢᱟᱹᱭ ᱵᱟᱹᱵᱩ ᱛᱟᱠᱚ ᱴᱷᱤᱠ ᱡᱟᱭᱜᱟ ᱛᱮ ᱤᱫᱤ ᱫᱟᱲᱮᱭᱟᱠᱚ ᱠᱟᱱᱟᱭ᱾ ᱟᱨ ᱚᱱᱟ ᱞᱟᱹᱜᱤᱫ ᱫᱚᱨᱠᱟᱨ ᱟᱵᱚᱱ ᱠᱟᱱᱟ ᱟᱵᱚ ᱦᱩᱞᱥᱟᱹᱭ, ᱦᱩᱞᱥᱟᱹᱭ ᱵᱮᱜᱚᱨ ᱟᱫᱚ ᱦᱚᱨ ᱵᱟᱹᱱᱩᱜ ᱟᱹᱱᱤᱡ᱾ ᱟᱜ ᱥᱟᱨ ᱠᱟᱹᱯᱤ ᱛᱮ ᱡᱮᱢᱚᱱ ᱵᱚᱱ ᱦᱩᱞᱥᱟᱹᱭᱟ, ᱚᱱᱠᱟᱛᱮ ᱠᱚᱞᱚᱢ ᱛᱮᱦᱚᱸ ᱵᱚᱱ ᱦᱩᱞᱥᱟᱹᱭ ᱢᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱝ ᱦᱟᱹᱴᱤᱧ ᱢᱤᱫᱽᱱᱟᱯᱩᱨ ᱡᱮᱞᱟ ᱯᱟᱨᱜᱟᱱᱟ ᱵᱟᱵᱟ ᱥᱟᱶᱛᱮ ᱟᱡ ᱨᱤᱱ ᱥᱟᱯᱟᱵ ᱛᱤᱠᱚ ᱡᱟᱦᱟᱸ ᱦᱚᱨ ᱛᱮ ᱟᱹᱭᱩᱨᱮᱫ ᱵᱚᱱ ᱥᱟᱨ ᱠᱚᱜ ᱢᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱚᱵᱚᱝ ᱵᱟᱡᱟᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱤᱡ ᱯᱟᱨᱜᱟᱱᱟ ᱤᱧᱤᱡ ᱯᱟᱨᱜᱟᱱᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ভারত জাকাত মাঝি পারগানা মহলের নেতৃত্বে আজকে মন্ত্রীর ডেপুটেশনে দলে দলে যোগ দিন। যোগ দিন, যোগ দিন। সংস্কার দাবিতে আজকে ডেপুটেশনে দলে দলে যোগ দিন। ᱮᱲᱮ ᱜᱮ, ᱮᱲᱮ ᱜᱮ, ᱮᱲᱮ ᱜᱮ, ᱮᱲᱮ ᱜᱮ᱾ ᱮᱲᱮ ᱠᱷᱟᱱ ᱜᱮ, ᱮᱲᱮ ᱠᱷᱟᱱ ᱜᱮ, ᱮᱲᱮ ᱜᱮ᱾ ᱞᱟᱭᱤᱱ ᱵᱟᱝ ᱠᱩᱲᱟᱹᱜ ᱛᱟᱵᱚᱱᱟ ᱱᱚᱰᱮ᱾ ᱯᱤᱪᱷᱞᱟᱹᱭ ᱵᱤᱱ ᱵᱚᱨᱚᱝ᱾ Hello, driver. Hello. Main ᱨᱟᱥᱛᱟ ᱵᱞᱚᱠ ᱠᱚᱨᱵᱚ᱾ ᱦᱮᱞᱳ᱾ ᱥᱟᱶᱛᱟᱞᱤ ᱮᱰᱩᱠᱮᱥᱚᱱ ᱵᱳᱨᱰ ᱜᱚᱴᱷᱚᱱ ᱦᱟᱞᱚᱛ ᱟᱠᱟᱱᱟ᱾ ᱨᱟᱡᱽᱡᱚ ᱥᱚᱨᱠᱟᱨᱤ ᱢᱚᱱᱛᱨᱤ ᱰᱚᱠᱴᱚᱨ ᱢᱟᱱᱚᱥ ᱨᱚᱧᱡᱚᱱ ᱵᱷᱩᱭᱟᱸ ᱡᱚᱵᱟᱵ ᱪᱟᱭ, ᱡᱚᱵᱟᱵ ᱫᱟᱣ᱾ ᱨᱟᱡᱽᱡᱚ ᱥᱚᱨᱠᱟᱨᱤ ᱢᱚᱱᱛᱨᱤ ᱰᱚᱠᱴᱚᱨ ᱢᱟᱱᱚᱥ ᱵᱷᱩᱭᱟᱸ ᱡᱚᱵᱟᱵ ᱪᱟᱭ, ᱡᱚᱵᱟᱵ ᱫᱟᱣ᱾ ᱥᱟᱶᱛᱟᱞᱤ ᱮᱰᱩᱠᱮᱥᱚᱱ ᱵᱳᱨᱰ ᱮᱠᱷᱚᱱᱳ ᱛᱚᱭᱨᱤ ᱦᱚᱞᱚ ᱱᱟ ᱠᱮᱱᱚ? ᱨᱟᱡᱽᱡᱚ ᱥᱚᱨᱠᱟᱨᱤ ᱢᱚᱱᱛᱨᱤ ᱰᱚᱠᱴᱚᱨ ᱢᱟᱱᱚᱥ ᱵᱷᱩᱭᱟᱸ ᱡᱚᱵᱟᱵ ᱪᱟᱭ, ᱡᱚᱵᱟᱵ ᱫᱟᱣ᱾ সবংয়ের মানুষ ঘাস কাটার গোড় পেল না কেন? রাজ্য সরকারের মন্ত্রী অর্থাৎ সবংয়ের বিধায়ক ডক্টর মানস ভূঁইয়া, জবাব চাই, জবাব দাও। ঘাস কাটার গোড় পেল না কেন এখনো? রাজ্য সরকারের মন্ত্রী অর্থাৎ সবংয়ের বিধায়ক ডক্টর মানস ভূঁইয়া, জবাব চাই, জবাব দাও। ᱥᱟᱱᱟᱢ ᱠᱚᱜᱮ ᱱᱚᱰᱮ ᱥᱟᱢᱟᱝ ᱥᱮᱫ ᱦᱤᱡᱩᱜ ᱛᱟᱵᱚᱱ ᱯᱮ᱾ ᱚᱠᱚᱭ ᱡᱟᱦᱟᱸ ᱞᱟᱭᱤᱱ ᱨᱮ ᱢᱮᱱᱟᱜ ᱯᱮᱭᱟ, ᱥᱟᱢᱟᱝ ᱥᱮᱫ ᱱᱚᱰᱮ ᱦᱤᱡᱩᱜ ᱛᱟᱵᱚᱱ ᱯᱮ᱾ ᱱᱚᱰᱮ ᱜᱮ ᱮᱢᱮᱞᱮ ᱚᱯᱷᱤᱥ ᱢᱮᱱᱟᱜ ᱟᱠᱟᱫ ᱛᱟᱵᱚᱱᱟ᱾ ᱱᱚᱣᱟ ᱚᱯᱷᱤᱥ ᱥᱟᱢᱟᱝ ᱨᱮ ᱵᱚᱱ ᱰᱮᱯᱩᱴᱮᱥᱚᱱᱟ᱾ ᱛᱤᱱ ᱵᱷᱳᱨ ᱢᱚᱱᱛᱨᱤ ᱟᱵᱚ ᱥᱟᱞᱟᱜ ᱵᱟᱭ ᱨᱚᱯᱚᱲ ᱠᱟᱱᱟᱭ, ᱩᱱ ᱵᱷᱳᱨ ᱟᱵᱚ ᱱᱚᱰᱮ ᱠᱷᱚᱱ ᱵᱟᱵᱚᱱ ᱥᱟᱦᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱮᱞᱟ ᱯᱟᱨᱜᱟᱱᱟ ᱵᱟᱵᱟ ᱨᱚᱵᱤᱱᱫᱨᱚᱱᱟᱛᱷ ᱢᱩᱨᱢᱩ ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱨᱟᱢᱪᱚᱸᱫᱽᱨᱚ ᱢᱩᱨᱢᱩ ᱡᱤᱛᱠᱟᱹᱨ᱾ ᱛᱚᱞᱟᱴ ᱯᱟᱨᱜᱟᱱᱟ ᱵᱟᱵᱟ ᱥᱚᱱᱟᱛᱚᱱ ᱢᱩᱨᱢᱩ, ᱥᱚᱱᱟᱛᱚᱱ ᱦᱮᱢᱵᱨᱚᱢ ᱡᱤᱛᱠᱟᱹᱨ᱾ ᱥᱟᱱᱟᱢ ᱢᱟᱹᱡᱷᱤ ᱵᱟᱵᱟ ᱠᱚ ᱡᱤᱛᱠᱟᱹᱨ᱾ ᱥᱟᱶᱛᱟᱞᱤ ᱮᱰᱩᱠᱮᱥᱚᱱ ᱵᱳᱨᱰ ᱮᱠᱷᱚᱱᱳ ᱛᱚᱭᱨᱤ ᱦᱚᱞᱚ ᱱᱟ ᱠᱮᱱᱚ? ᱨᱟᱡᱽᱡᱚ ᱥᱚᱨᱠᱟᱨ ᱪᱟᱞᱟᱣᱮᱱ 1 ᱟᱜᱚᱥᱴ 2021 ᱢᱟᱹᱦᱤᱛ ᱦᱤᱞᱳᱜ ᱮᱰᱩᱠᱮᱥᱚᱱ ᱯᱷᱚᱨ ᱚᱞ ᱟᱨ ᱚᱝᱜᱤᱠᱟᱨ ᱠᱳᱞᱠᱟᱛᱟ, ᱱᱚᱣᱟ ᱵᱟᱨᱭᱟ ᱥᱚᱝᱥᱛᱷᱟ ᱠᱩᱨᱩᱢᱩᱴᱩ ᱛᱮ ᱟᱹᱫᱤᱵᱟᱹᱥᱤ ᱥᱟᱱᱛᱟᱲ ᱦᱚᱲᱟᱜ ᱵᱮᱞᱤᱭᱟ ᱵᱟᱛᱷᱟᱱ ᱟᱨ ᱥᱩᱨ ᱥᱩᱯᱩᱨ ᱟᱨᱦᱚᱸ ᱮᱭᱟᱭ ᱜᱚᱴᱟᱝ ᱟᱹᱛᱩ 60 ᱦᱚᱲᱟᱜ ᱛᱤᱨᱮ ᱡᱚᱢᱟᱜ ᱠᱚ ᱮᱢᱟᱜ ᱠᱚᱣᱟ᱾ ᱵᱟᱰᱟᱭ ᱧᱟᱢ ᱟᱠᱟᱱᱟ, ᱱᱚᱝᱠᱟ ᱜᱮ ᱪᱟᱞᱟᱣᱮᱱ ᱞᱚᱠᱰᱟᱣᱩᱱ ᱠᱷᱚᱱ ᱨᱮᱸᱜᱮᱡ ᱱᱟᱪᱟᱨ ᱦᱚᱲ ᱞᱟᱹᱜᱤᱫ ᱠᱚ ᱠᱟᱹᱢᱤ ᱟᱹᱜᱩᱭᱮᱫ ᱠᱟᱱᱟ ᱠᱚ ᱢᱮᱱᱛᱮ᱾ ᱫᱟᱨᱟᱭ ᱠᱟᱱ ᱫᱤᱱ ᱟᱹᱫᱤᱵᱟᱹᱥᱤ ᱥᱟᱱᱛᱟᱲ ᱠᱚ ᱞᱟᱹᱜᱤᱫ ᱱᱚᱝᱠᱟ ᱜᱮ ᱵᱷᱟᱹᱞᱟᱹᱭ ᱠᱟᱹᱢᱤ ᱦᱚᱨᱟ ᱨᱮ ᱡᱚᱯᱲᱟᱣ ᱛᱟᱦᱮᱸ ᱨᱮᱱᱟᱜ ᱠᱚ ᱨᱤᱠᱟᱹ ᱟᱠᱟᱫᱟ᱾ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱡᱚᱭᱫᱤᱯ ᱢᱩᱠᱷᱟᱨᱡᱤ, ᱠᱚᱨᱱᱫᱷᱟᱨ ᱥᱤᱴᱤ ᱪᱮᱱᱮᱞ, ᱢᱟᱱᱚᱛᱟᱱ ᱵᱟᱥᱩᱫᱮᱵ ᱜᱳᱥᱟᱢᱤ, ᱵᱩᱞᱮᱴ ᱵᱮᱱᱟᱨᱡᱤ, ᱵᱤᱥᱤᱥᱴᱚ ᱥᱚᱢᱟᱡᱽ ᱥᱮᱵᱤ ᱥᱚᱧᱡᱤᱛ ᱢᱩᱠᱷᱟᱨᱡᱤ, ᱚᱡᱤᱛ ᱢᱚᱦᱟᱛᱚ, ᱡᱤᱵᱚᱱ ᱥᱚᱨᱮᱱ, ᱠᱟᱨᱛᱤᱠ ᱴᱩᱰᱩ, ᱡᱚᱜᱤᱱᱫᱚ ᱠᱤᱥᱠᱩ, ᱵᱤᱠᱟᱥ ᱢᱚᱦᱟᱛᱚ ᱮᱢᱟᱱ ᱠᱚ᱾ ᱨᱮᱸᱜᱮᱡ ᱱᱟᱪᱟᱨ ᱠᱚ ᱞᱟᱹᱜᱤᱫ ᱡᱚᱢᱟᱜ ᱮᱢ ᱦᱟᱹᱴᱤᱧ ᱟᱠᱷᱲᱟ ᱛᱟᱦᱮᱸ ᱠᱟᱛᱮ ᱟᱹᱰᱤ ᱜᱚᱨᱚᱵ ᱠᱚ ᱟᱴᱠᱟᱨ ᱠᱮᱫᱟ ᱢᱮᱱᱛᱮ ᱠᱚ ᱞᱟᱹᱭ ᱟᱠᱟᱫᱟ᱾ ᱜᱳᱰᱰᱟ ᱡᱮᱞᱟ ᱨᱮᱱᱟᱜ ᱟᱰᱟᱱᱤ ᱠᱚᱭᱞᱟ ᱠᱷᱟᱹᱫ ᱠᱷᱩᱞᱟᱹ ᱟᱠᱟᱫ ᱥᱩᱨ ᱥᱩᱯᱩᱨ ᱠᱷᱮᱛ ᱥᱟᱦᱟ ᱚᱠᱚᱭ ᱠᱚ ᱵᱟᱝ ᱠᱚ ᱮᱢ ᱟᱠᱟᱫ, ᱩᱱᱠᱩᱣᱟᱜ ᱡᱩᱢᱤ ᱥᱟᱦᱟ ᱪᱮᱛᱟᱱ ᱡᱚᱵᱚᱨ ᱫᱚᱠᱷᱚᱞ ᱞᱟᱹᱜᱤᱫ ᱠᱷᱟᱫᱟᱱ ᱠᱷᱚᱱ ᱦᱟᱥᱟ ᱨᱟᱠᱟᱵ ᱠᱟᱛᱮ ᱜᱤᱰᱤ ᱰᱚᱝ ᱟᱠᱟᱫᱟ᱾ ᱵᱟᱝ ᱮᱢ ᱟᱠᱟᱫ ᱡᱩᱢᱤ ᱦᱟᱥᱟ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱚ ᱟᱹᱰᱤ ᱢᱩᱥᱠᱤᱞ ᱦᱟᱞᱚᱛ ᱨᱮᱠᱚ ᱯᱟᱲᱟᱣ ᱟᱠᱟᱱᱟ᱾ ᱪᱮᱫ ᱠᱚ ᱪᱮᱠᱟᱭᱟ ᱵᱟᱝ ᱠᱚ ᱵᱩᱡᱽ ᱛᱤᱭᱟᱹᱜ ᱫᱟᱲᱮᱭᱟᱜ ᱠᱟᱱᱟ᱾ ᱱᱚᱣᱟ ᱦᱟᱞᱚᱛ ᱨᱮ ᱚᱱᱟ ᱮᱞᱟᱠᱟ ᱨᱮᱱ ᱵᱤᱫᱷᱟᱭᱚᱠ ᱯᱨᱚᱫᱤᱯ ᱡᱟᱫᱚᱵ ᱚᱸᱰᱮ ᱥᱮᱱ ᱠᱟᱛᱮ ᱚᱸᱰᱮᱱ ᱦᱚᱲ ᱥᱚᱸᱜᱮ ᱜᱟᱞᱢᱟᱨᱟᱣ ᱠᱟᱛᱮ ᱛᱤᱸᱜᱩ ᱫᱟᱨᱟᱢ ᱞᱟᱹᱜᱤᱫ ᱞᱟᱦᱟ ᱦᱮᱡ ᱟᱠᱟᱱᱟᱭ᱾ ᱦᱟᱞᱮ ᱜᱮ ᱨᱚᱦᱚᱭ ᱟᱠᱟᱫ ᱦᱩᱲᱩ ᱪᱮᱛᱟᱱ ᱦᱟᱥᱟ ᱜᱤᱰᱤᱭᱮᱫ ᱧᱮᱞᱛᱮ ᱵᱷᱤᱛᱨᱤ ᱚᱱᱛᱚᱨ ᱠᱷᱚᱱ ᱨᱟᱜ ᱦᱮᱰᱮᱡ ᱚᱰᱚᱠᱚᱜ ᱞᱮᱠᱟᱱ ᱪᱤᱛᱟᱹᱨ ᱧᱮᱞᱚᱜ ᱠᱟᱱᱟ᱾ ᱢᱤᱫ ᱥᱮᱫ ᱛᱮ ᱫᱤᱞᱞᱤ ᱨᱮ ᱠᱨᱤᱥᱚᱠ ᱟᱱᱫᱳᱞᱚᱱ ᱪᱟᱞᱟᱜ ᱠᱟᱱᱟ ᱦᱚᱠ ᱟᱹᱭᱫᱟᱹᱨ ᱧᱟᱢ ᱞᱟᱹᱜᱤᱫ, ᱟᱨ ᱢᱤᱫ ᱥᱮᱫ ᱟᱰᱟᱱᱤ ᱦᱚᱲ ᱦᱚᱯᱚᱱᱟᱜ ᱡᱩᱢᱤ ᱦᱟᱥᱟ ᱨᱮᱡ ᱠᱚᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱦᱟᱞᱚᱛ ᱠᱷᱟᱹᱛᱤᱨ ᱞᱟᱦᱟ ᱛᱮᱦᱚᱸ ᱵᱤᱫᱷᱟᱭᱚᱠ ᱯᱨᱚᱫᱤᱯ ᱡᱟᱫᱚᱵ ᱴᱮᱠᱟᱣ ᱫᱟᱨᱟᱢ ᱞᱟᱹᱜᱤᱫ ᱞᱟᱹᱲᱦᱟᱹᱭ ᱞᱮᱱᱟᱭ, ᱤᱱᱟᱹ ᱚᱠᱛᱚ ᱛᱷᱤᱨ ᱛᱷᱟᱨ ᱞᱮᱱᱟ ᱠᱚ᱾ ᱱᱤᱛ ᱟᱨᱦᱚᱸ ᱱᱟᱣᱟ ᱠᱟᱨᱛᱮ ᱦᱚᱲ ᱦᱚᱯᱚᱱ ᱠᱚᱣᱟᱜ ᱡᱚᱢᱤ ᱦᱟᱥᱟ ᱨᱮᱡ ᱠᱚᱨᱮᱱᱟᱜ ᱯᱚᱱᱛᱷᱟᱭ ᱮᱦᱚᱵ ᱟᱠᱟᱫᱟ᱾ ᱱᱤᱛ ᱚᱠᱟ ᱞᱮᱠᱟ ᱵᱤᱫᱷᱟᱭᱚᱠ ᱯᱨᱚᱫᱤᱯ ᱡᱟᱫᱚᱵ ᱦᱚᱲ ᱦᱚᱯᱚᱱ ᱠᱚ ᱜᱚᱲᱚ ᱟᱠᱚ ᱞᱟᱹᱜᱤᱫ ᱱᱤᱨᱯᱷᱮᱰ ᱟᱠᱟᱱᱟᱭ, ᱱᱚᱣᱟ ᱞᱟᱦᱟ ᱦᱚᱸ ᱟᱹᱰᱤ ᱜᱟᱱ ᱜᱮ ᱠᱟᱹᱢᱤ ᱟᱹᱜᱩ ᱟᱠᱟᱫᱟ ᱟᱨ ᱫᱟᱨᱟᱭ ᱠᱟᱱ ᱫᱤᱱ ᱠᱚᱨᱮ ᱦᱚᱸ ᱱᱚᱝᱠᱟ ᱜᱮ ᱟᱹᱫᱤᱵᱟᱹᱥᱤ ᱥᱟᱱᱛᱟᱲ ᱠᱚ ᱞᱟᱹᱜᱤᱫ ᱠᱟᱹᱢᱤᱭᱟᱭ ᱢᱮᱱᱛᱮ ᱞᱟᱹᱭ ᱟᱠᱟᱫᱟᱭ ᱢᱟᱱᱚᱛᱟᱱ ᱵᱤᱫᱷᱟᱭᱚᱠ᱾ ᱯᱷᱟᱭᱤᱴ ᱯᱷᱚᱨ ST reservation slogan ᱥᱟᱢᱟᱝ ᱨᱮ ᱫᱚᱦᱚ ᱠᱟᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱪᱳᱦᱚᱫᱽᱫᱤ ᱵᱟᱹᱲᱛᱤ ᱪᱟᱞᱟᱜ ᱠᱟᱱᱟ᱾ ᱟᱞᱟᱜᱽ ᱵᱟᱞᱟᱜᱽ ᱰᱟᱹᱨ ᱦᱚᱸ ᱡᱟᱹᱥᱛᱤ ᱪᱟᱞᱟᱜ ᱠᱟᱱᱟ᱾ ᱦᱟᱞᱮ ᱜᱮ ᱩᱛᱛᱚᱨ ᱫᱤᱱᱟᱡᱽᱯᱩᱨ ᱤᱭᱩᱱᱤᱴ ᱨᱮᱱᱟᱜ ᱠᱚᱨᱚᱱᱫᱤᱜᱷᱤ ᱵᱞᱚᱠ ᱠᱚᱢᱤᱴᱤ ᱛᱮᱭᱟᱨ ᱮᱱᱟ᱾ ᱚᱱᱟ ᱠᱚᱢᱤᱴᱤ ᱨᱮ ᱮᱰᱵᱷᱟᱭᱥᱚᱨᱥ ᱞᱮᱠᱟᱛᱮ ᱠᱚ ᱵᱟᱪᱷᱟᱣ ᱟᱠᱟᱱᱟ ᱥᱳᱢᱱᱟᱛᱷ ᱦᱮᱢᱵᱨᱚᱢ, ᱥᱚᱝᱠᱚᱨ ᱴᱩᱰᱩ, ᱥᱤᱢᱚᱱ ᱵᱮᱥᱨᱟ, ᱮᱰᱣᱟᱨᱰ ᱵᱟᱥᱠᱮ, ᱥᱴᱟᱯᱷᱟᱱ ᱦᱟᱸᱥᱫᱟ, ᱠᱟᱹᱱᱩ ᱢᱟᱨᱰᱤ, ᱜᱚᱝᱜᱟᱨᱟᱢ ᱠᱤᱥᱠᱩ ᱟᱨ ᱯᱷᱤᱞᱤᱯ ᱦᱟᱸᱥᱫᱟ᱾ ᱵᱞᱚᱠ ᱠᱚᱢᱤᱴᱤ ᱨᱮᱱ ᱯᱨᱮᱥᱤᱰᱮᱱᱴ ᱫᱚᱭ ᱦᱩᱭ ᱠᱟᱱᱟ ᱪᱚᱢᱯᱟᱭ ᱦᱟᱸᱥᱫᱟ, ᱥᱮᱠᱨᱮᱴᱟᱨᱤ ᱫᱚ ᱪᱚᱱᱫᱚᱱ ᱢᱩᱨᱢᱩ᱾ ᱱᱚᱣᱟ ᱥᱟᱶᱛᱮ ᱟᱨᱦᱚᱸ ᱟᱭᱢᱟ ᱵᱚᱰᱤ ᱠᱚᱢᱤᱴᱤ ᱨᱮ ᱦᱮᱱᱟᱜ ᱟᱠᱟᱫ ᱠᱚᱣᱟ᱾ ᱚᱱᱟ ᱠᱚᱢᱤᱴᱤ ᱛᱮᱭᱟᱨ ᱥᱚᱢᱚᱭ ᱥᱮᱴᱮᱨ ᱠᱚ ᱛᱟᱦᱮᱸ ᱠᱟᱱᱟ ᱫᱤᱞᱤᱯ ᱠᱤᱥᱠᱩ, ᱩᱯᱚᱫᱮᱥᱴᱟ, West Bengal Scheduled Tribe and Welfare Association, Uttar Dinajpur, Sanatan Murmu, ᱥᱚᱢᱯᱟᱫᱚᱠ, ᱩᱛᱛᱚᱨ ᱫᱤᱱᱟᱡᱽᱯᱩᱨ ᱥᱚᱢᱚᱱᱱᱚᱭ ᱠᱚᱢᱤᱴᱤ᱾ ᱱᱚᱝᱠᱟ ᱟᱨᱦᱚᱸ ᱯᱮᱲᱟ ᱠᱚᱠᱚ ᱛᱟᱦᱮᱸ ᱠᱟᱱᱟ᱾ ᱱᱩᱠᱩ ᱯᱮᱲᱟ ᱠᱚ ᱚᱱᱟ ᱟᱠᱷᱲᱟ ᱨᱮ ᱪᱮᱫ ᱠᱚᱠᱚ ᱞᱟᱹᱭ ᱠᱮᱫᱟ, ᱚᱱᱟ ᱠᱚᱵᱚᱱ ᱟᱸᱡᱚᱢ ᱜᱚᱫ ᱞᱮᱜᱮ᱾ 100% ᱡᱟᱭᱜᱟ ᱨᱮᱵᱚᱱ ᱦᱮᱡ ᱫᱟᱲᱮᱭᱟᱜᱼᱟ᱾ ᱛᱚᱵᱮ ᱚᱱᱟ ᱡᱟᱭᱜᱟ ᱨᱮ ᱦᱤᱡᱩᱜ ᱞᱟᱹᱜᱤᱫ ᱟᱹᱰᱤ ᱜᱟᱱ ᱠᱨᱟᱭᱴᱮᱨᱤᱭᱟ ᱢᱮᱱᱟᱜᱼᱟ᱾ ᱤᱧᱟᱹᱜ ᱩᱭᱦᱟᱹᱨ ᱛᱮ, ᱱᱚᱣᱟ ᱫᱚ ᱵᱮᱠᱛᱤᱜᱚᱛᱚ ᱩᱭᱦᱟᱹᱨ, ᱟᱹᱰᱤ ᱜᱟᱱ ᱠᱨᱟᱭᱴᱮᱨᱤᱭᱟ ᱢᱮᱱᱟᱜᱼᱟ᱾ ᱚᱱᱟ ᱠᱚ ᱠᱨᱟᱭᱴᱮᱨᱤᱭᱟ ᱡᱩᱫᱤ ᱟᱵᱚ ᱵᱚᱱ ᱢᱮᱱᱥᱮᱱ ᱫᱟᱲᱮᱭᱟᱜ ᱠᱷᱟᱡ ᱥᱮ ᱵᱚᱱ ᱯᱩᱨᱟᱹᱣ ᱫᱟᱲᱮᱭᱟᱜ ᱠᱷᱟᱡ, ᱛᱚᱵᱮ ᱜᱮ ᱦᱚᱭᱛᱳ ᱟᱵᱚ ᱵᱚᱱ ᱥᱟᱠᱥᱮᱥ ᱫᱟᱲᱮᱭᱟᱜᱼᱟ᱾ ᱛᱮᱦᱮᱧ ᱞᱚᱠᱰᱟᱣᱩᱱ ᱪᱟᱞᱟᱜ ᱠᱟᱱᱟ, ᱮᱴᱟᱜ ᱛᱷᱚᱲᱟ ᱞᱟᱦᱟ ᱧᱚᱜ ᱜᱚᱢᱠᱮ ᱠᱚ ᱞᱟᱹᱭ ᱠᱟᱜ, ᱮᱴᱟᱜ ᱮᱴᱟᱜ ᱡᱟᱹᱛᱤ ᱨᱮᱱ ᱫᱚ ᱟᱠᱚᱨᱮᱱ ᱜᱤᱫᱟᱹᱨ ᱯᱤᱫᱟᱹᱨ ᱠᱚ ᱚᱞᱚᱜ ᱯᱟᱲᱦᱟᱜ ᱠᱤᱱᱛᱩ ᱞᱮᱛᱟᱲ ᱜᱮ ᱢᱮᱱᱟᱜ ᱛᱟᱠᱚᱣᱟ᱾ ᱡᱮᱵᱷᱟᱵᱮ ᱦᱳᱠ, ᱡᱟᱦᱟᱸ ᱞᱮᱠᱟ ᱛᱮᱜᱮ, ᱦᱚᱭ ᱚᱱᱞᱟᱭᱤᱱ ᱛᱮ ᱦᱳᱠ ᱥᱮ ᱚᱯᱷᱞᱟᱭᱤᱱ ᱛᱮ ᱦᱳᱠ, ᱩᱱᱠᱩ ᱠᱚᱨᱮᱱ ᱜᱤᱫᱽᱨᱟᱹᱣᱟᱜ ᱯᱟᱲᱦᱟᱣ ᱫᱚ ᱠᱤᱱᱛᱩ ᱞᱮᱛᱟᱲ ᱜᱮ ᱛᱚᱸᱜᱮ ᱢᱮᱱᱟᱜᱼᱟ᱾ ᱡᱚᱛᱚ ᱠᱷᱚᱱᱟᱜ ᱯᱨᱚᱵᱞᱮᱢ ᱫᱚ, ᱥᱚᱢᱚᱥᱥᱟ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱜᱤᱫᱽᱨᱟᱹ ᱠᱚᱣᱟᱜ, ᱵᱤᱥᱮᱥ ᱠᱚᱨᱮ ᱟᱛᱳ ᱚᱲᱟᱜ ᱨᱮᱱ ᱜᱤᱫᱽᱨᱟᱹ ᱠᱚᱣᱟᱜ᱾ ᱛᱚ ᱱᱚᱝᱠᱟ ᱛᱤᱦᱤᱧ ᱡᱮ ᱡᱟᱦᱟᱸ ᱞᱚᱠᱰᱟᱣᱩᱱ ᱪᱟᱞᱟᱜ ᱠᱟᱱᱟ, ᱱᱚᱣᱟ ᱦᱚᱸ ᱠᱤᱱᱛᱩ ᱢᱤᱫᱴᱮᱱ ᱯᱚᱞᱤᱴᱤᱠᱥ ᱠᱟᱱᱟ, ᱱᱚᱣᱟ ᱢᱤᱫᱴᱮᱱ ᱨᱟᱡᱽᱱᱤᱛᱤ ᱠᱟᱱᱟ, ᱱᱚᱣᱟ ᱟᱵᱚ ᱵᱩᱡᱷᱟᱹᱣ ᱨᱮᱭᱟᱜ ᱫᱚᱨᱠᱟᱨ ᱠᱟᱱᱟ᱾ ᱵᱤᱵᱷᱤᱱᱱᱚ ᱵᱷᱟᱵᱮ ᱡᱟᱛᱮ ᱦᱚᱲ ᱛᱤᱱᱟᱹᱜ ᱥᱚᱢᱚᱥᱥᱟ ᱨᱮᱠᱚ ᱛᱟᱦᱮᱱᱟ, ᱩᱱᱟᱹᱜ ᱜᱮ ᱯᱚᱞᱤᱴᱤᱥᱤᱭᱟᱱᱥ ᱟᱜ ᱥᱮ ᱨᱟᱡᱽᱱᱤᱛᱤ ᱨᱮᱭᱟᱜ ᱯᱷᱟᱭᱫᱟ ᱢᱮᱱᱟᱜᱼᱟ, ᱱᱚᱣᱟ ᱦᱚᱸ ᱛᱷᱚᱲᱟ ᱩᱭᱦᱟᱹᱨ ᱛᱚᱨᱟ ᱦᱩᱭᱩᱜ ᱛᱟᱵᱚᱱᱟ᱾ ᱛᱚ ᱞᱤᱜᱟᱞᱤ ᱥᱟᱹᱨᱤᱜᱮ ᱡᱩᱫᱤ ᱟᱵᱚ ᱩᱭᱦᱟᱹᱨ ᱨᱮᱭᱟᱜ ᱠᱟᱛᱷᱟ ᱵᱚᱱ ᱢᱚᱱᱮᱭᱟ, ᱛᱟᱦᱞᱮ ᱮᱠᱫᱚᱢ ᱟᱛᱳ ᱚᱲᱟᱜ ᱠᱷᱚᱱ ᱩᱱᱠᱩ ᱠᱚ ᱜᱤᱫᱽᱨᱟᱹ ᱪᱤᱠᱟᱛᱮ ᱠᱚ ᱚᱞᱚᱜ ᱯᱟᱲᱦᱟᱜ ᱠᱚ ᱥᱮᱬᱟᱭᱟ, ᱪᱤᱠᱟᱛᱮ ᱩᱱᱠᱩ ᱦᱟᱭ ᱮᱰᱩᱠᱮᱥᱚᱱ ᱩᱱᱠᱩ ᱵᱚᱱ ᱮᱢ ᱫᱟᱲᱮᱭᱟᱠᱚᱣᱟ, ᱱᱚᱝᱠᱟᱱᱟᱜ ᱪᱤᱱᱛᱟᱹ ᱵᱷᱟᱵᱽᱱᱟ ᱦᱟᱛᱟᱣ ᱡᱟᱹᱨᱩᱲ ᱠᱟᱱᱟ᱾ ᱚᱱᱟ ᱞᱟᱹᱜᱤᱫ ᱛᱮ ᱥᱟᱱᱛᱟᱲ ᱵᱟᱝ ᱵᱟᱹᱵᱩ ᱫᱚᱧ ᱥᱟᱨᱦᱟᱣ ᱮ ᱠᱟᱱᱟ᱾ ᱚᱱᱠᱟᱜᱮ ᱤᱧ ᱦᱚᱸ ᱵᱮᱠᱛᱤᱜᱚᱛᱚ ᱵᱷᱟᱵᱮ ᱢᱤᱫ ᱵᱟᱨ ᱚᱱᱠᱟᱱᱟᱜ ᱠᱟᱹᱢᱤ ᱦᱚᱨᱟ ᱥᱟᱵ ᱦᱩᱭᱩᱜ ᱠᱟᱱᱟ ᱥᱮ ᱪᱮᱥᱴᱟ ᱦᱩᱭᱩᱜ ᱠᱟᱱᱟ, ᱡᱟᱦᱟᱸ ᱫᱚ ᱱᱚᱣᱟ ᱯᱮᱱᱰᱟᱢᱤᱠ ᱥᱤᱪᱩᱭᱮᱥᱚᱱ ᱨᱮ ᱥᱯᱮᱥᱟᱞᱤ ᱢᱟᱫᱽᱫᱷᱚᱢᱤᱠ ᱠᱮᱱᱰᱤᱰᱮᱴ ᱡᱟᱛᱮ ᱱᱟᱯᱟᱭ ᱠᱚ ᱨᱮᱡᱟᱞᱴ ᱫᱟᱲᱮᱭᱟᱜ ᱛᱟᱵᱚᱱ, ᱚᱱᱟ ᱞᱟᱹᱜᱤᱫ ᱛᱮ ᱚᱱᱞᱟᱭᱤᱱ ᱯᱷᱨᱤ ᱠᱞᱟᱥ ᱪᱟᱞᱟᱣ ᱦᱩᱭᱩᱜ ᱠᱟᱱᱟ, ᱡᱟᱦᱟᱸ ᱫᱚ ᱟᱵᱚ ᱳᱭᱮᱥᱴ ᱵᱮᱝᱜᱚᱞ ᱨᱮ 21 ᱡᱚᱱ ᱴᱤᱪᱟᱨ ᱚᱱᱟᱨᱮ ᱯᱷᱨᱤ ᱵᱷᱟᱵᱮ ᱥᱟᱨᱵᱷᱤᱥ ᱠᱚ ᱮᱢᱚᱜ ᱠᱟᱱᱟ ᱥᱮ ᱠᱚ ᱜᱚᱲᱚᱜ ᱠᱟᱱᱟ᱾ ᱚᱱᱞᱟᱭᱤᱱ ᱠᱞᱟᱥ ᱚᱞᱨᱮᱰᱤ 2 ᱢᱟᱥ ᱦᱩᱭ ᱟᱠᱟᱱᱟ, ᱪᱟᱞᱟᱜ ᱠᱟᱱᱟ᱾ ᱛᱚ ᱛᱚᱵᱮ ᱱᱤᱭᱟᱹ ᱦᱚᱸ ᱮᱠᱢᱟᱛᱨᱚ ᱥᱚᱢᱟᱫᱷᱟᱱ ᱫᱚ ᱵᱟᱝ ᱠᱟᱱᱟ, ᱠᱤᱪᱷᱩᱴᱟ ᱥᱚᱢᱟᱫᱷᱟᱱ ᱦᱩᱭ ᱫᱟᱲᱮᱭᱟᱜᱼᱟ᱾ ᱮᱠᱢᱟᱛᱨᱚ ᱥᱚᱢᱟᱫᱷᱟᱱ ᱪᱮᱫᱟᱜ ᱵᱟᱝ ᱠᱟᱱᱟ? ᱠᱟᱨᱚᱱ ᱟᱵᱚ ᱥᱟᱱᱛᱟᱲ ᱜᱤᱫᱽᱨᱟᱹ ᱡᱚᱛᱚ ᱦᱚᱲᱟᱜ ᱥᱚᱢᱵᱷᱚᱵ ᱵᱟᱝ ᱠᱟᱱᱟ ᱡᱮ ᱩᱱᱤ ᱮᱱᱰᱨᱚᱭᱮᱰ ᱢᱳᱵᱟᱭᱤᱞ ᱮ ᱵᱮᱵᱚᱦᱟᱨ ᱫᱟᱲᱮᱭᱟᱜᱼᱟ ᱥᱮ ᱠᱤᱨᱤᱧ ᱫᱟᱲᱮᱭᱟᱜᱼᱟ᱾ ᱱᱚᱝᱠᱟᱱ ᱜᱤᱫᱽᱨᱟᱹ ᱦᱮᱱᱟᱜ ᱠᱚᱛᱟ ᱵᱚᱱᱟ᱾ ᱛᱟᱦᱞᱮ ᱚᱱᱟ ᱦᱚᱸ ᱢᱤᱫᱴᱮᱱ ᱱᱟᱥᱮᱱᱟᱜ ᱢᱤᱫᱴᱮᱱ ᱩᱯᱚᱠᱟᱨ ᱥᱮ ᱱᱟᱥᱮᱱᱟᱜ ᱢᱤᱫᱴᱮᱱ ᱜᱚᱲᱚ ᱦᱩᱭ ᱫᱟᱲᱮᱭᱟᱜᱼᱟ᱾ ᱮᱵᱟᱨ ᱡᱮᱦᱮᱛᱩ ᱡᱚᱛᱚ ᱦᱚᱲ ᱮᱱᱰᱨᱚᱭᱮᱰ ᱢᱳᱵᱟᱭᱤᱞ ᱵᱟᱝᱠᱚ ᱵᱮᱵᱚᱦᱟᱨ ᱫᱟᱲᱮᱭᱟᱜᱼᱟ, ᱛᱟᱦᱞᱮ ᱩᱱᱠᱩ ᱫᱚ ᱟᱛᱳ ᱚᱲᱟᱜ ᱨᱮᱜᱮ ᱩᱱᱠᱩ ᱯᱟᱲᱦᱟᱜ ᱨᱮᱭᱟᱜ ᱵᱮᱵᱚᱥᱛᱷᱟ᱾ ᱚᱱᱠᱟ ᱞᱮᱠᱟᱛᱮ ᱤᱧ ᱦᱟᱨᱟ ᱵᱩᱨᱩ ᱠᱟᱱᱟ ᱢᱩᱨᱥᱤᱫᱟᱵᱟᱫ ᱡᱮᱞᱟ ᱨᱮ᱾ ᱢᱩᱨᱥᱤᱫᱟᱵᱟᱫ ᱡᱮᱞᱟ ᱨᱮᱭᱟᱜ ᱱᱚᱵᱚᱜᱨᱟᱢ ᱛᱷᱟᱱᱟ ᱨᱮᱭᱟᱜ 6 ᱱᱚᱢᱵᱚᱨ ᱟᱛᱳ ᱨᱮ ᱱᱚᱝᱠᱟᱱᱟᱜ ᱢᱤᱫᱴᱮᱱ ᱠᱚᱨᱢᱚᱥᱩᱪᱤᱧ ᱦᱟᱛᱟᱣ ᱟᱠᱟᱫᱟ ᱥᱮ ᱚᱱᱟ ᱪᱟᱞᱟᱜ ᱠᱟᱱᱟ, ᱡᱮ ᱚᱸᱰᱮ ᱡᱟᱦᱟᱸᱭ ᱵᱤᱮ ᱠᱚ ᱯᱟᱥ ᱟᱠᱟᱫ, ᱮᱭᱤᱪᱮᱥ ᱠᱚ ᱯᱟᱥ ᱟᱠᱟᱫ ᱡᱟᱦᱟᱸᱭ ᱢᱟᱹᱭ ᱵᱟᱹᱵᱩ ᱛᱟᱠᱚ, ᱩᱱᱠᱩ ᱫᱚ ᱟᱛᱳ ᱨᱮᱱ ᱡᱚᱛᱚ ᱜᱤᱫᱽᱨᱟᱹ ᱢᱮᱱᱟᱜ ᱠᱚ, ᱱᱩᱠᱩ ᱦᱟᱹᱨ ᱥᱟᱢᱴᱟᱣ ᱠᱟᱛᱮ, ᱦᱟᱞᱟᱝ ᱥᱟᱢᱴᱟᱣ ᱠᱟᱛᱮ ᱫᱤᱱᱟᱹᱢ ᱦᱤᱞᱳᱜ ᱥᱯᱮᱥᱟᱞᱤ ᱵᱷᱟᱵᱮ ᱩᱱᱠᱩ ᱠᱚ ᱯᱟᱲᱦᱟᱣᱮᱫ ᱠᱚᱣᱟ ᱣᱤᱫᱟᱣᱩᱴ ᱠᱚᱥᱴ, ᱯᱷᱨᱤ ᱛᱮ, ᱮᱠᱫᱚᱢ ᱯᱷᱨᱤ ᱛᱮ ᱩᱱᱠᱩ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾